ᱫᱟᱨᱟᱢ ᱛᱟᱦᱮᱱ ᱠᱟᱱᱟ᱾ ᱤᱧ ᱜᱮ ᱫᱤᱯᱚᱠ, ᱟᱨ ᱛᱮᱦᱮᱧ ᱫᱚ ᱦᱮᱡ ᱦᱩᱭ ᱠᱟᱱᱟ ᱟᱹᱰᱤ ᱵᱟᱲᱦᱤᱭᱟ ᱢᱤᱫᱴᱮᱡ ᱞᱳᱠᱮᱥᱚᱱ ᱨᱮ, ᱯᱮ ᱧᱮᱞ ᱫᱟᱲᱮᱭᱟᱜ ᱠᱟᱱᱟ᱾ ᱛᱚ ᱟᱹᱰᱤ ᱜᱮ ᱢᱚᱡᱽ ᱢᱤᱫᱴᱮᱡ ᱞᱳᱠᱮᱥᱚᱱ ᱠᱟᱱᱟ, ᱟᱨ ᱛᱮᱦᱮᱧ ᱫᱚ ᱴᱨᱟᱭᱤᱵᱽ ᱴᱤᱵᱷᱤ ᱨᱮᱱᱟᱜ ᱢᱤᱫᱴᱮᱡ ᱱᱚᱰᱮ ᱥᱚᱨᱴ ᱵᱷᱤᱰᱤᱭᱳ ᱨᱮᱱᱟᱜ ᱢᱤᱫᱴᱮᱡ ᱥᱩᱴ ᱢᱮᱱᱟᱜᱼᱟ᱾ ᱟᱨ ᱚᱱᱟ ᱥᱚᱨᱴ ᱵᱷᱤᱰᱤᱭᱳ ᱫᱚ ᱟᱭᱢᱟ ᱜᱟᱱ ᱜᱮ ᱢᱮᱱᱟᱜᱼᱟ᱾ ᱛᱚ ᱱᱚᱣᱟ ᱛᱮᱦᱮᱧ ᱫᱚ ᱯᱟᱨᱴ 1 ᱟᱨ ᱯᱟᱨᱴ 3 ᱵᱟᱞᱟ ᱥᱩᱴ ᱢᱮᱱᱟᱜᱼᱟ᱾ ᱛᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱛᱮᱦᱮᱧ ᱩᱫᱩᱜ ᱵᱚᱱᱟ ᱪᱮᱫ ᱞᱮᱠᱟ ᱠᱟᱛᱮ ᱱᱚᱣᱟ ᱵᱷᱤᱰᱤᱭᱳ ᱥᱩᱴ ᱪᱟᱞᱟᱜ ᱠᱟᱱᱟ᱾ ᱟᱨ ᱴᱨᱟᱭᱤᱵᱽ ᱴᱤᱵᱷᱤ ᱯᱟᱞᱮᱱ ᱯᱮ ᱟᱸᱡᱚᱢ ᱠᱟᱜ ᱜᱮᱭᱟ, ᱟᱵᱚ ᱤᱱᱰᱤᱭᱟ ᱨᱮᱱᱟᱜ ᱯᱷᱟᱥᱴ ᱥᱟᱱᱛᱟᱞᱤ ᱥᱮᱴᱮᱞᱟᱭᱤᱴ ᱴᱤᱵᱷᱤ ᱪᱮᱱᱮᱞ ᱠᱟᱱᱟ᱾ ᱟᱨ ᱪᱮᱱᱮᱞ ᱢᱮᱱᱟᱜᱼᱟ ᱴᱤᱵᱷᱤ ᱨᱮ, ᱚᱸᱰᱮ ᱪᱮᱱᱮᱞ ᱠᱚ ᱩᱫᱩᱜᱮᱫ ᱛᱟᱵᱚᱱᱟ᱾ ᱥᱳ ᱛᱮᱦᱮᱧᱟᱜ ᱵᱷᱤᱰᱤᱭᱳ ᱡᱟᱦᱟᱸ ᱞᱮᱠᱟᱧ ᱢᱮᱱ ᱠᱮᱫᱟ ᱡᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱟᱹᱰᱤ ᱡᱳᱨ ᱥᱟᱯᱳᱨᱴ ᱤᱢᱟᱹᱧ ᱛᱟᱵᱚᱱ ᱯᱮ᱾ ᱱᱤᱛᱚᱜ ᱵᱚᱱ ᱧᱮᱞ ᱧᱟᱢᱮ ᱠᱟᱱᱟ ᱡᱮ ᱥᱚᱛᱭᱚᱡᱤᱛ ᱫᱟ ᱱᱚᱣᱟᱭ ᱯᱩᱡᱟᱹᱭᱮᱫᱟ, ᱟᱨ ᱱᱩᱭ ᱥᱚᱛᱭᱚᱡᱤᱛ ᱫᱟ ᱜᱮ ᱱᱚᱣᱟ ᱥᱚᱨᱴ ᱯᱷᱤᱞᱢ ᱨᱮᱱ ᱨᱟᱭᱴᱟᱨ ᱠᱟᱱᱟᱭ᱾ ᱟᱨ ᱩᱱᱤᱭᱟᱜ ᱢᱮᱱᱛᱮ ᱡᱮ ᱯᱷᱤᱞᱦᱟᱞ ᱱᱤᱛᱚᱜ 30ᱴᱤ ᱜᱟᱱ ᱱᱚᱝᱠᱟ ᱮᱯᱤᱥᱳᱰ ᱨᱮᱱᱟᱜ ᱠᱟᱹᱢᱤ ᱪᱟᱞᱟᱜᱼᱟ, ᱟᱨ ᱤᱱᱟᱹ ᱠᱟᱛᱮ ᱟᱨᱦᱚᱸ ᱢᱮᱱᱟᱜᱼᱟ ᱡᱟᱦᱟᱸ ᱫᱚ ᱛᱟᱭᱚᱢ ᱛᱮ ᱵᱚᱱ ᱧᱮᱞ ᱫᱟᱲᱮᱭᱟᱜᱼᱟ᱾ ᱛᱚ ᱥᱳ ᱱᱤᱛᱚᱜ 30ᱴᱤ ᱜᱟᱱ ᱠᱚᱱᱴᱤᱱᱤᱭᱩ ᱱᱚᱝᱠᱟ ᱥᱚᱨᱴ ᱯᱷᱤᱞᱢ ᱠᱚᱨᱟᱣ ᱦᱩᱭᱩᱜᱼᱟ᱾ ᱟᱨ ᱡᱟᱦᱟᱸᱧ ᱢᱮᱱ ᱠᱮᱫ ᱛᱟᱵᱚᱱᱟ, ᱛᱮᱦᱮᱧ ᱫᱚ ᱯᱟᱨᱴ 1 ᱟᱨ ᱯᱟᱨᱴ 3 ᱨᱮᱱᱟᱜ ᱥᱩᱴ ᱢᱮᱱᱟᱜ ᱠᱟᱫᱟ᱾ ᱱᱚᱣᱟ ᱮᱯᱤᱥᱳᱰ ᱨᱮᱱᱟᱜ ᱡᱟᱦᱟᱸ ᱧᱩᱛᱩᱢ ᱠᱚ ᱫᱚᱦᱚ ᱟᱠᱟᱫ, ᱯᱷᱤᱞᱦᱟᱞ ᱠᱚ ᱥᱚᱪᱟᱣ ᱟᱠᱟᱫ, ᱚᱱᱟ ᱫᱚ ᱢᱤᱦᱤᱫᱟᱱᱟ᱾ ᱱᱚᱣᱟ ᱮᱯᱤᱥᱳᱰ ᱫᱚ ᱟᱵᱚ ᱥᱟᱱᱛᱟᱞᱤ ᱛᱮᱵᱚᱱ ᱧᱮᱞ ᱜᱮᱭᱟ, ᱛᱚ ᱥᱟᱶᱛᱮ ᱟᱵᱚ ᱵᱟᱝᱞᱟ ᱛᱮᱦᱚᱸ ᱵᱚᱱ ᱧᱮᱞ ᱫᱟᱲᱮᱭᱟᱜᱼᱟ᱾ ᱟᱨ ᱱᱚᱣᱟ ᱫᱚ ᱴᱤᱵᱷᱤ ᱨᱮᱦᱚᱸ ᱵᱚᱱ ᱧᱮᱞ ᱫᱟᱲᱮᱭᱟᱜᱼᱟ, ᱥᱟᱶᱛᱮ ᱤᱭᱩᱴᱤᱭᱩᱵ ᱨᱮᱦᱚᱸ ᱵᱚᱱ ᱧᱮᱞ ᱫᱟᱲᱮᱭᱟᱜᱼᱟ᱾ ᱟᱨ ᱱᱚᱣᱟ ᱮᱯᱤᱥᱳᱰ ᱫᱚ ᱟᱹᱰᱤ ᱠᱚᱢᱮᱰᱤ ᱮᱯᱤᱥᱳᱰ ᱠᱟᱱᱟ᱾ ᱛᱚ ᱛᱮᱦᱮᱧᱟᱜ ᱡᱟᱦᱟᱸ ᱟᱞᱮ ᱥᱚᱨᱴ ᱵᱷᱤᱰᱤᱭᱳ ᱞᱮ ᱛᱮᱭᱟᱨ ᱠᱟᱱᱟ, ᱛᱚ ᱚᱱᱟ ᱨᱮᱱ ᱨᱟᱭᱴᱟᱨ ᱡᱮ ᱢᱮᱱᱟᱭᱟ, ᱛᱚ ᱨᱟᱭᱴᱟᱨ ᱤᱧ ᱩᱫᱩᱜ ᱵᱚᱱᱟ, ᱚᱠᱚᱭᱴᱟᱜ ᱱᱚᱣᱟ ᱥᱚᱨᱴ ᱥᱴᱳᱨᱤ ᱚᱞ ᱠᱟᱫᱟ᱾ ᱛᱚ ᱦᱚᱪᱪᱷᱮ ᱱᱩᱭ ᱠᱟᱱᱟᱭ ᱥᱚᱛᱛᱚ ᱫᱟ, ᱟᱨ ᱱᱚᱣᱟ ᱥᱚᱨᱴ ᱥᱴᱳᱨᱤ ᱥᱮ ᱥᱚᱨᱴ ᱵᱷᱤᱰᱤᱭᱳ ᱡᱟᱦᱟᱸ ᱢᱮᱱᱟᱜᱼᱟ, ᱱᱚᱣᱟ ᱫᱚ ᱱᱩᱭ ᱥᱚᱛᱛᱚ ᱫᱟ ᱜᱮ ᱚᱞ ᱠᱟᱫᱟ᱾ ᱟᱨ ᱤᱱᱟᱹ ᱞᱟᱦᱟ ᱨᱮᱦᱚᱸ ᱢᱚᱡᱽ ᱢᱚᱡᱽ ᱯᱨᱚᱡᱮᱠᱴ ᱮ ᱚᱞ ᱠᱟᱫᱟ, ᱟᱨ ᱴᱨᱟᱭᱤᱵᱽ ᱴᱤᱵᱷᱤ ᱚᱱᱟ ᱯᱨᱚᱡᱮᱠᱴ ᱪᱮᱛᱟᱱ ᱨᱮᱠᱚ ᱠᱟᱹᱢᱤ ᱠᱟᱫᱟ᱾ ᱟᱹᱰᱤ ᱢᱚᱡᱽ ᱜᱮ ᱦᱩᱭ ᱵᱟᱲᱟᱣ ᱠᱟᱱᱟ᱾ ᱥᱳ ᱤᱧ ᱥᱟᱶᱛᱮ ᱱᱤᱛᱚᱜ ᱟᱨᱦᱚᱸ ᱢᱤᱫᱴᱮᱡ ᱡᱟᱦᱟᱸᱭ ᱠᱳ ᱟᱨᱴᱤᱥᱴ ᱢᱮᱱᱟᱭᱟ, ᱩᱱᱤᱧ ᱩᱫᱩᱜᱮᱭᱟ᱾ ᱡᱟᱦᱟᱸ ᱞᱮᱠᱟᱧ ᱢᱮᱱ ᱠᱮᱫ ᱛᱟᱵᱚᱱᱟ, ᱤᱧ ᱥᱟᱶ ᱡᱟᱦᱟᱸᱭ ᱟᱨ ᱢᱤᱫᱴᱮᱡ ᱟᱨᱴᱤᱥᱴ ᱱᱚᱣᱟ ᱥᱚᱨᱴ ᱵᱷᱤᱰᱤᱭᱳ ᱨᱮ ᱠᱟᱹᱢᱤ ᱠᱟᱱᱟ, ᱛᱚ ᱥᱟᱱᱟᱢ ᱠᱚᱨᱮᱱ ᱪᱟᱹᱦᱟᱹᱛᱤᱭᱟᱹ ᱟᱨ ᱥᱟᱱᱟᱢ ᱠᱚᱨᱮᱱ ᱯᱚᱨᱤᱪᱤᱛᱚ ᱦᱚᱲ ᱠᱟᱱ ᱜᱮᱭᱟᱭ ᱵᱟᱯᱤ ᱫᱟ᱾ ᱪᱚᱞᱚ, ᱟᱹᱰᱤ ᱱᱟᱯᱟᱭ ᱵᱩᱡᱷᱟᱹᱜ ᱠᱟᱱᱟ ᱱᱚᱰᱮ ᱦᱮᱡ ᱠᱟᱛᱮ, ᱟᱨ ᱟᱹᱰᱤ ᱱᱟᱯᱟᱭ ᱛᱮᱜᱮ ᱞᱮ ᱠᱟᱹᱢᱤᱭᱮᱫ ᱠᱟᱱᱟ᱾ ᱟᱨ ᱫᱟᱨᱟᱭ ᱠᱟᱱ ᱚᱠᱛᱚ ᱨᱮ ᱱᱚᱣᱟ ᱦᱟᱸᱜ ᱟᱯᱮ ᱛᱟᱞᱟᱨᱮ ᱥᱚᱫᱚᱨᱚᱜᱼᱟ, ᱢᱮᱱᱠᱷᱟᱱ ᱱᱟᱥᱮᱭᱟᱜ ᱛᱟᱺᱜᱤ ᱦᱩᱭᱩᱜ ᱛᱟᱯᱮᱭᱟ᱾ ᱟᱞᱮ ᱞᱮ ᱠᱩᱨᱩᱢᱩᱴᱩᱭᱮᱫ ᱠᱟᱱ ᱜᱮᱭᱟ ᱡᱮ ᱱᱚᱣᱟ ᱯᱷᱤᱞᱢ ᱟᱯᱮ ᱛᱟᱞᱟᱛᱮ ᱱᱟᱯᱟᱭ ᱛᱮᱞᱮ ᱢᱟᱱᱮ ᱥᱚᱫᱚᱨ ᱫᱟᱲᱮᱭᱟᱜ ᱢᱟ, ᱪᱮᱫᱟᱜ ᱥᱮ ᱟᱞᱮᱭᱟᱜ ᱡᱟᱦᱟᱸ ᱠᱩᱨᱩᱢᱩᱴᱩ ᱢᱮᱱᱟᱜᱼᱟ, ᱥᱮ ᱟᱯᱮ ᱠᱚᱣᱟᱜ ᱦᱚᱸ ᱡᱟᱦᱟᱸ ᱠᱩᱨᱩᱢᱩᱴᱩ ᱢᱮᱱᱟᱜᱼᱟ ᱛᱟᱺᱜᱤ ᱨᱮᱭᱟᱜ, ᱞᱚᱜᱚᱱ ᱱᱚᱣᱟ ᱜᱮᱞᱮ ᱵᱤᱞᱤᱜᱼᱟ᱾ ᱡᱚᱦᱟᱨ᱾ ᱟᱨ ᱱᱤᱛᱚᱜ ᱤᱧ ᱩᱫᱩᱜᱮ ᱛᱟᱵᱚᱱᱟ ᱟᱵᱚᱨᱮᱱ ᱴᱨᱟᱭᱤᱵᱽ ᱴᱤᱵᱷᱤ ᱨᱮᱱ ᱥᱩᱯᱟᱨ ᱰᱩᱯᱟᱨ ᱫᱷᱟᱥᱩ ᱡᱟᱦᱟᱸᱭ ᱮᱝᱠᱟᱨ ᱞᱚᱫᱚᱢ ᱫᱟ, ᱱᱚᱰᱮ ᱫᱩᱲᱩᱵ ᱠᱟᱱ ᱛᱟᱵᱚᱱᱟ᱾ ᱟᱨ ᱪᱮᱫ ᱪᱚᱝ ᱮ ᱠᱟᱹᱢᱤᱭᱮᱫᱟ ᱢᱳᱵᱟᱭᱤᱞ ᱨᱮ᱾ ᱚ, ᱞᱟᱭᱤᱵᱷ ᱨᱮ ᱠᱨᱤᱠᱮᱴ ᱮ ᱧᱮᱞ ᱮᱫᱟ᱾ ᱛᱚ ᱱᱚᱰᱮ ᱱᱩᱭ ᱯᱮ ᱧᱮᱞ ᱫᱟᱲᱮᱭᱟᱭ ᱠᱟᱱᱟ, ᱞᱚᱫᱚᱢ ᱫᱟ ᱱᱚᱰᱮ ᱫᱩᱲᱩᱵ ᱠᱟᱱᱟ᱾ ᱟᱨ ᱱᱚᱰᱮ ᱢᱮᱱᱟᱭᱟ ᱥᱨᱟᱵᱚᱱ ᱫᱟ᱾ ᱤᱱᱟᱹ ᱞᱟᱦᱟᱨᱮ ᱱᱩᱭᱟᱜ ᱢᱚᱡᱽ ᱢᱚᱡᱽ ᱥᱮᱨᱮᱧ ᱵᱚᱱ ᱟᱸᱡᱚᱢ ᱛᱤᱭᱳᱜ ᱠᱟᱫᱟ, ᱡᱟᱦᱟᱸ ᱫᱚ ᱴᱨᱟᱭᱤᱵᱽ ᱴᱤᱵᱷᱤ ᱨᱮᱭᱟᱜ ᱵᱮᱥ ᱵᱮᱥ ᱮᱞᱵᱟᱢ ᱠᱚ ᱦᱮᱡ ᱪᱩᱠᱟᱹᱣ ᱠᱟᱱᱟ ᱚᱞᱨᱮᱰᱤ᱾ ᱚᱱᱟ ᱠᱚᱨᱮ ᱟᱹᱰᱤ ᱢᱚᱡᱽ ᱢᱚᱡᱽ ᱮ ᱠᱟᱹᱢᱤ ᱟᱠᱟᱫ ᱛᱟᱵᱚᱱᱟ, ᱥᱮᱨᱮᱧ ᱟᱠᱟᱫ ᱛᱟᱵᱚᱱᱟᱭ᱾ ᱱᱚᱰᱮ ᱵᱚᱱ ᱧᱮᱞ ᱫᱟᱲᱮᱭᱟᱭ ᱠᱟᱱᱟ, ᱮᱥᱤᱥᱴᱮᱱᱴ ᱰᱤᱳᱯᱤ ᱞᱮᱠᱟᱛᱮ ᱢᱮᱱᱟᱭᱟ ᱟᱱᱚᱱᱫᱚ᱾ ᱤᱱᱟᱹ ᱞᱟᱦᱟ ᱨᱮᱦᱚᱸ ᱱᱩᱭ ᱟᱱᱚᱱᱫᱚ ᱵᱚᱭᱦᱟ ᱟᱭᱢᱟ ᱜᱟᱱ ᱯᱷᱤᱞᱢ ᱠᱚᱨᱮ ᱟᱨ ᱮᱞᱵᱟᱢ ᱠᱚᱨᱮ, ᱴᱨᱟᱭᱤᱵᱽ ᱴᱤᱵᱷᱤ ᱨᱮᱱᱟᱜ ᱡᱟᱦᱟᱸ ᱛᱤᱱᱟᱹᱜ ᱯᱨᱚᱡᱮᱠᱴ ᱢᱮᱱᱟᱜ, ᱡᱚᱛᱚ ᱞᱮᱠᱟ ᱜᱮ ᱱᱩᱭ ᱦᱚᱸᱭ ᱠᱟᱹᱢᱤ ᱟᱠᱟᱫ ᱚᱱᱟ ᱠᱚᱨᱮ᱾ ᱟᱨ ᱡᱟᱦᱟᱸᱭ ᱱᱤᱛᱚᱜ ᱢᱮᱱ ᱰᱤᱳᱯᱤ ᱨᱮ ᱢᱮᱱᱟᱭ, ᱩᱱᱤ ᱩᱫᱩᱜ ᱛᱟᱵᱚᱱᱟ, ᱥᱳᱭᱠᱚᱛ ᱵᱟᱹᱵᱩ᱾ ᱛᱚ ᱱᱩᱭ ᱫᱚ ᱟᱹᱰᱤ ᱵᱤᱡᱤ ᱜᱮᱭᱟᱭ ᱱᱤᱛᱚᱜ ᱯᱷᱤᱞᱦᱟᱞ᱾ ᱛᱚ ᱤᱱᱟᱹ ᱞᱟᱦᱟ ᱨᱮᱱᱟᱜ ᱡᱟᱦᱟᱸ ᱯᱨᱚᱡᱮᱠᱴ ᱠᱚ ᱛᱟᱦᱮᱸ ᱠᱟᱱᱟ, ᱥᱟᱱᱟᱢ ᱱᱩᱭ ᱜᱮ ᱠᱮᱢᱮᱨᱟ ᱵᱟᱲᱟᱣ ᱠᱟᱜᱼᱟ᱾ ᱛᱚᱵᱮ ᱵᱟᱯᱤ ᱫᱟ ᱫᱚ ᱱᱚᱰᱮ ᱫᱩᱲᱩᱵ ᱠᱟᱱᱟ ᱯᱟᱹᱣᱨᱟᱹ ᱧᱩᱭ ᱞᱟᱹᱜᱤᱫ᱾ ᱯᱟᱹᱣᱨᱟᱹ ᱫᱚ ᱵᱟᱝ, ᱯᱟᱹᱣᱨᱟᱹ ᱫᱚ ᱵᱟᱝ ᱠᱟᱱᱟ, ᱢᱮᱱᱠᱷᱟᱱ ᱫᱚ ᱱᱚᱣᱟ ᱫᱚ ᱵᱤᱭᱟᱨ ᱠᱟᱱᱟ᱾ ᱥᱟᱸᱫᱮᱥ ᱢᱮᱱᱟᱜ ᱠᱟᱫᱟ ᱟᱯᱮ ᱠᱚ ᱞᱟᱹᱜᱤᱫ᱾ ᱟᱪᱪᱷᱟ᱾ ᱦᱟᱺᱰᱤ ᱧᱩ, ᱯᱟᱹᱨᱣᱟᱹ ᱧᱩ ᱡᱟᱦᱟᱸ ᱢᱮᱱᱟᱜᱼᱟ, ᱱᱚᱣᱟ ᱫᱚ ᱯᱷᱤᱞᱢ ᱞᱟᱹᱜᱤᱫ ᱴᱷᱤᱠᱟ, ᱨᱤᱭᱮᱞ ᱞᱟᱭᱤᱯᱷ ᱨᱮᱫᱚ ᱵᱟᱝ ᱱᱟᱯᱟᱭᱟ᱾ ᱨᱤᱭᱮᱞ ᱞᱟᱭᱤᱯᱷ ᱨᱮ ᱡᱩᱫᱤ ᱦᱮᱡ ᱞᱮᱱᱠᱷᱟᱱ ᱥᱚᱝᱥᱟᱨ ᱨᱮ ᱥᱮᱸᱜᱮᱞ ᱫᱷᱚᱨᱟᱜᱼᱟ, ᱚᱱᱟ ᱥᱮᱸᱜᱮᱞ ᱛᱮ ᱯᱩᱨᱟᱹ ᱥᱚᱝᱥᱟᱨ ᱢᱩᱪᱟᱹᱫᱚᱜᱼᱟ᱾ ᱚᱱᱟ ᱞᱟᱹᱜᱤᱫ ᱛᱮ ᱫᱟᱭᱟ ᱠᱟᱛᱮ ᱱᱮᱦᱚᱨ ᱢᱮᱱᱟᱜᱼᱟ ᱟᱯᱮ ᱥᱟᱱᱟᱢ ᱴᱷᱮᱱ, ᱡᱮ ᱦᱟᱺᱰᱤ ᱫᱚ ᱮᱠᱟᱞ ᱵᱟᱵᱚᱱ ᱧᱩᱭ ᱢᱟ᱾ ᱧᱩ ᱞᱮᱠᱷᱟᱱ ᱦᱟᱺᱰᱤ ᱴᱷᱮᱱ ᱟᱞᱚ ᱯᱮ ᱧᱩ ᱦᱚᱪᱚᱜᱼᱟ᱾ ᱟᱹᱰᱤ ᱱᱟᱯᱟᱭ ᱠᱟᱛᱷᱟᱭ ᱢᱮᱱ ᱠᱮᱫ ᱛᱟᱵᱚᱱᱟ᱾ ᱪᱟᱠᱷᱱᱟ ᱱᱚᱰᱮ ᱨᱮᱰᱤᱭᱮᱱᱟᱭ ᱱᱤᱛᱚᱜ, ᱟᱨ ᱥᱟᱶᱛᱮ ᱵᱤᱭᱟᱨ, ᱠᱮᱢᱮᱨᱟ ᱱᱚᱰᱮ ᱨᱮᱰᱤᱜ ᱠᱟᱱᱟ᱾ ᱛᱚ ᱛᱤᱦᱤᱧ ᱫᱚ ᱱᱚᱣᱟ ᱥᱚᱨᱴ ᱯᱷᱤᱞᱢ ᱨᱮᱱᱟᱜ ᱯᱷᱟᱥᱴ ᱰᱮ ᱨᱮᱱᱟᱜ ᱡᱟᱦᱟᱸ ᱯᱟᱨᱴ 1, ᱯᱟᱨᱴ 3 ᱡᱟᱦᱟᱸ ᱥᱩᱴ ᱠᱚᱨᱟᱣ ᱦᱩᱭᱱᱟ, ᱛᱚ ᱚᱱᱟ ᱠᱚᱢᱯᱞᱤᱴ ᱮᱱᱟ᱾ ᱠᱚᱢᱯᱞᱤᱴ ᱵᱟᱲᱟ ᱠᱟᱛᱮ ᱱᱤᱛᱚᱜ ᱫᱚ ᱯᱮᱠᱟᱯ ᱦᱩᱭ ᱠᱟᱱᱟ᱾ ᱛᱚ ᱱᱤᱛᱚᱜ ᱫᱚ ᱚᱲᱟᱜ ᱪᱟᱞᱟᱜ ᱦᱩᱭᱩᱜᱼᱟ᱾ ᱟᱨ ᱱᱚᱣᱟ ᱪᱮᱱᱮᱞ ᱱᱤᱛ ᱫᱷᱟᱹᱵᱤᱡ ᱛᱮ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ, ᱟᱨᱦᱚᱸ ᱱᱮᱠᱥᱴ ᱵᱷᱤᱰᱤᱭᱳ ᱵᱚᱱ ᱧᱟᱯᱟᱢᱚᱜ ᱛᱟᱵᱚᱱᱟ᱾ ᱢᱟ ᱛᱚᱵᱮ ᱡᱚᱦᱟᱨ᱾